ᱱᱚᱣᱟ 2020 ᱥᱟᱞ ᱨᱮᱦᱚᱸ ᱟᱵᱚᱣᱟᱜ ᱥᱮᱴᱮᱞᱟᱭᱤᱴ ᱪᱮᱱᱮᱞ ᱵᱟᱹᱱᱩᱜ ᱛᱟᱵᱚᱱᱟ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱡᱟᱦᱟᱸᱨᱮ 2011 ᱨᱮᱭᱟᱜ ᱥᱮᱱᱥᱟᱥ ᱩᱫᱩᱜ ᱮᱫᱟᱭ 10.42 ᱠᱨᱳᱲ ᱤᱱᱰᱤᱭᱟᱱ ᱴᱨᱟᱭᱵᱟᱞ ᱠᱟᱱᱟ ᱠᱚ ᱥᱮ ᱟᱹᱫᱤᱵᱟᱹᱥᱤ ᱜᱟᱛᱟᱠ ᱨᱮᱱ ᱠᱟᱱᱟ ᱠᱚ, ᱡᱟᱦᱟᱸ ᱫᱚ ᱴᱳᱴᱟᱞ ᱯᱚᱯᱩᱞᱮᱥᱚᱱ ᱨᱮᱭᱟᱜ 8.6%᱾ ᱱᱚᱣᱟ 2011 ᱥᱮᱱᱥᱟᱥ ᱜᱮ ᱩᱫᱩᱜ ᱮᱫᱟ ᱟᱵᱚ ᱵᱷᱟᱨᱚᱛ ᱫᱤᱥᱚᱢ ᱨᱮ 7368,192 ᱡᱚᱱᱟ ᱦᱚᱲ ᱥᱟᱱᱛᱟᱲᱤ ᱯᱟᱹᱨᱥᱤ ᱛᱮᱠᱚ ᱨᱚᱲᱟ᱾ ᱱᱩᱱᱟᱹᱜ ᱢᱟᱨᱟᱝ ᱯᱟᱹᱨᱥᱤ, ᱢᱮᱱᱠᱷᱟᱱ ᱱᱮ ᱦᱟᱹᱵᱤᱡ ᱛᱮ ᱥᱟᱱᱛᱟᱲᱤ ᱥᱮ ᱟᱹᱫᱤᱵᱟᱹᱥᱤ ᱴᱤᱵᱷᱤ ᱪᱮᱱᱮᱞ ᱵᱟᱝ ᱵᱮᱱᱟᱣ ᱟᱠᱟᱱᱟ᱾ ᱚᱱᱟ ᱫᱚ ᱥᱚᱨᱠᱟᱨ ᱦᱚᱸ ᱵᱟᱝ ᱟᱨ ᱯᱟᱵᱽᱞᱤᱠ ᱠᱮᱯᱤᱴᱟᱞ ᱟᱛᱮ ᱦᱚᱸ ᱵᱟᱝ᱾ ᱡᱟ ᱩᱰᱟᱹᱝ ᱧᱮᱞ ᱧᱟᱢ ᱟᱠᱟᱱᱟ, ᱠᱤᱪᱷᱩ ᱜᱷᱟᱹᱲᱤᱡ ᱨᱮᱭᱟᱜ ᱯᱨᱳᱜᱨᱟᱢ᱾ ᱦᱚᱭᱛᱳ ᱩᱱᱟᱹᱜ ᱜᱟᱱ ᱥᱟᱱᱛᱟᱲ ᱚᱱᱟ ᱵᱮᱱᱟᱣ ᱞᱮᱠᱟᱱ ᱫᱟᱲᱮ ᱵᱟᱝ ᱵᱚᱱ ᱥᱟᱧᱪᱟᱣ ᱫᱟᱲᱮ ᱟᱠᱟᱫᱟ, ᱟᱨ ᱵᱟᱝᱠᱷᱟᱱ ᱩᱱᱟᱹᱜ ᱜᱟᱱ ᱵᱟᱝ ᱵᱚᱱ ᱠᱩᱠᱢᱩ ᱟᱠᱟᱫᱟ᱾ ᱢᱮᱱᱠᱷᱟᱱ ᱯᱚᱪᱷᱤᱢ ᱵᱟᱝᱞᱟ ᱯᱚᱱᱚᱛ ᱩᱛᱛᱚᱨ ᱫᱤᱱᱟᱡᱽᱯᱩᱨ ᱨᱟᱭᱜᱚᱸᱡᱽ ᱫᱚ ᱛᱟᱢᱟᱢ ᱵᱷᱟᱨᱚᱛ ᱫᱤᱥᱚᱢ ᱨᱮ ᱯᱳᱭᱞᱳ ᱯᱟᱹᱣᱲᱤ ᱞᱟᱦᱟ ᱠᱮᱫᱟᱭ ᱮᱠᱟᱞ ᱟᱹᱫᱤᱵᱟᱹᱥᱤ ᱞᱟᱹᱜᱤᱫ ᱥᱟᱱᱛᱟᱲᱤ ᱯᱟᱹᱨᱥᱤ ᱛᱮ ᱴᱤᱵᱷᱤ ᱪᱮᱱᱮᱞ, ᱢᱮᱱᱮᱫ ᱥᱮᱴᱮᱞᱟᱭᱤᱴ ᱴᱤᱵᱷᱤ ᱪᱮᱱᱮᱞ, ᱡᱟᱦᱟᱸ ᱫᱚ ᱡᱮᱜᱮᱛ ᱡᱟᱠᱟᱛ ᱡᱟᱦᱟᱸ ᱠᱚᱬ ᱠᱷᱚᱱ ᱜᱮ ᱧᱮᱞ ᱜᱟᱱᱚᱜᱼᱟ᱾ ᱱᱚᱣᱟ ᱠᱷᱚᱵᱚᱨ ᱜᱮ ᱨᱟᱭᱜᱚᱸᱡᱽ ᱨᱮᱱ ᱢᱟᱱᱚᱛᱟᱱ ᱵᱟᱯᱤ ᱥᱚᱨᱮᱱᱟᱜ ᱵᱟᱯᱤ ᱥᱚᱨᱮᱱ ᱵᱷᱟᱭᱤᱱᱥ ᱪᱮᱱᱮᱞ ᱠᱷᱚᱱ ᱵᱟᱰᱟᱭ ᱧᱟᱢ ᱠᱟᱛᱮ ᱯᱷᱳᱱ ᱦᱩᱭ ᱞᱮᱱᱟ᱾ ᱱᱚᱣᱟ ᱫᱚ ᱱᱚᱜᱼᱚ ᱱᱚᱝᱠᱟ, ᱡᱮᱢᱚᱱ ᱡᱟᱦᱟᱸ ᱞᱮᱠᱟ ᱡᱮᱢᱚᱱ ᱱᱮᱥᱱᱟᱞ ᱢᱤᱫᱴᱮᱡ ᱫᱩᱨᱫᱚᱨᱥᱚᱱ ᱢᱮᱱᱟᱜᱼᱟ ᱟᱨᱠᱤ᱾ ᱦᱮᱸ, ᱦᱮᱸ᱾ ᱡᱮᱢᱚᱱ ᱱᱮᱥᱱᱟᱞ ᱫᱩᱨᱫᱚᱨᱥᱚᱱ ᱡᱟᱦᱟᱸ ᱦᱤᱱᱫᱤ ᱛᱮ ᱪᱟᱞᱟᱜ ᱠᱟᱱ᱾ ᱦᱮᱸ᱾ ᱡᱮ ᱫᱷᱟᱹᱨᱛᱤ ᱨᱮ ᱡᱟᱦᱟᱸ ᱠᱷᱚᱡ ᱜᱮ ᱟᱢ ᱚᱱᱟᱢ ᱨᱤᱪᱟᱨᱡᱽ ᱠᱟᱜ ᱠᱷᱟᱱ ᱧᱮᱞ ᱫᱟᱲᱮᱭᱟᱜᱼᱟ᱾ ᱦᱮᱸ, ᱦᱮᱸ᱾ ᱟᱨ ᱥᱮᱴᱮᱞᱟᱭᱤᱴ ᱴᱤᱵᱷᱤ ᱟᱨᱠᱤ, ᱟᱢ ᱵᱟᱝᱞᱟᱫᱮᱥ ᱨᱮᱱ ᱠᱟᱱᱟᱭ, ᱯᱟᱠᱤᱥᱛᱟᱱ ᱨᱮᱱ ᱠᱟᱱᱟᱭ, ᱥᱮ ᱟᱵᱚ ᱵᱷᱟᱨᱚᱛ ᱨᱮᱱ ᱡᱟᱦᱟᱸ ᱠᱷᱚᱡ᱾ ᱟᱫᱚ ᱚᱱᱠᱟᱜᱮ 24 ᱜᱷᱚᱱᱴᱟ ᱨᱮ ᱢᱤᱫᱴᱮᱱ ᱯᱨᱳᱜᱨᱟᱢ ᱛᱟᱦᱮᱱᱟ, ᱢᱟᱱᱮ ᱠᱚᱱᱴᱤᱱᱤᱭᱩ᱾ ᱟᱪᱪᱷᱟ᱾ ᱱᱚᱰᱮ ᱨᱟᱭᱜᱚᱸᱡᱽ ᱨᱮᱫᱚ ᱦᱮᱰ ᱚᱯᱷᱤᱥ ᱵᱮᱱᱟᱜ ᱠᱟᱱᱟ᱾ ᱟᱪᱪᱷᱟ᱾ ᱟᱨ ᱠᱳᱞᱠᱟᱛᱟ ᱨᱮᱫᱚ ᱵᱨᱟᱧᱪ ᱚᱯᱷᱤᱥ ᱛᱟᱦᱮᱱᱟ, ᱟᱨ ᱩᱲᱤᱥᱥᱟ ᱨᱮᱦᱚᱸ ᱛᱟᱦᱮᱱᱟ᱾ ᱟᱪᱪᱷᱟ᱾ ᱟᱨ ᱦᱤᱡᱩᱜ ᱠᱟᱱ ᱫᱤᱱ ᱨᱮᱫᱚ ᱢᱟᱱᱮ ᱡᱷᱟᱲᱠᱷᱚᱸᱰ ᱨᱮᱦᱚᱸ ᱠᱚᱨᱟᱣ ᱫᱟᱲᱮᱭᱟᱜᱼᱟ᱾ ᱩᱱ ᱨᱮᱜᱮ ᱵᱟᱰᱟᱭ ᱧᱟᱢᱮᱱᱟ ᱢᱤᱫ ᱥᱤᱞᱯᱚᱯᱚᱛᱤ ᱠᱚᱞᱭᱟᱱᱤ ᱜᱨᱩᱯ ᱚᱯᱷ ᱤᱱᱰᱟᱥᱴᱨᱤ ᱨᱮᱱ ᱠᱚᱨᱱᱚᱫᱷᱟᱨ ᱠᱨᱤᱥᱱᱚ ᱠᱚᱞᱭᱟᱱᱤ ᱵᱟᱹᱵᱩ ᱜᱮ ᱱᱚᱣᱟ ᱪᱮᱱᱮᱞ ᱨᱮᱱ ᱢᱟᱹᱞᱤᱠ ᱫᱚ᱾ কৃষ্ণ কল্যাণী বাবু, ওনাকে দু এক কথা জিজ্ঞাসা করবো। আচ্ছা স্যার, বলছি, এই আদিবাসী চ্যানেল খোলার পেছনে আপনার ভাবনা কীভাবে আসলো? এই আদিবাসী চ্যানেল, আজকে আমরা এই কোভিড-19-এ আমরা সোশ্যাল অ্যাক্টিভিটি করতে গিয়ে আদিবাসী ভাইদের আমরা সাথে পেয়েছি, তাদের সাথে অনেক যৌথ উদ্যোগে অনেক সোশ্যাল অ্যাক্টিভিটি করেছি। আর সেই সময় তাদেরকে আমরা খুব ভালোভাবে আমি জানতে পেরেছি। তো জানতে পারাতে ওনাদের অনেক আকাঙ্ক্ষা, ইচ্ছা, হ্যাঁ, যে ওনাদের আদিবাসী ভাষাটা যাতে প্রচার পায়। তো সেই আশা কী করে প্রচার পেতে হয়, তখন আমার একটা মস্তিষ্কে আসলো, যদি যে দেখবে, শুনবে, সেই জায়গা থেকে প্রচার পাবে। তো আদিবাসী যদি চ্যানেল, একটা স্যাটেলাইট চ্যানেল যদি লঞ্চ করা যায়, তাহলে কি আছে, এই চ্যানেলে লোক দেখবে, এই চ্যানেলে অনেক রকম শিক্ষামূলক প্রোগ্রামও থাকবে, তাতে আদিবাসী ভাই বোনরা অনেক শিক্ষিতও হবেন। তো এই তাতে প্রচার পেলে আদিবাসী ভাষা প্রচার পাবে, আদিবাসীদের সংস্কৃতিটা প্রচার পাবে, কালচার প্রচার পাবে। এটাই আমার উদ্দেশ্য। ᱥᱟᱱᱛᱟᱲ ᱥᱟᱶ ᱜᱟᱛᱮ ᱟᱨ ᱥᱚᱢᱟᱡᱽ ᱥᱩᱥᱟᱹᱨ ᱠᱟᱹᱢᱤ ᱛᱟᱞᱟᱛᱮ ᱵᱟᱰᱟᱭ ᱞᱮᱫᱟᱭ ᱱᱤᱛ ᱦᱟᱹᱵᱤᱡ ᱛᱮ ᱟᱹᱫᱤᱵᱟᱹᱥᱤ ᱴᱤᱵᱷᱤ ᱪᱮᱱᱮᱞ ᱵᱟᱹᱱᱩᱜᱼᱟ᱾ ᱩᱱ ᱨᱮᱜᱮ ᱩᱱᱤ ᱥᱟᱱᱟᱭ ᱥᱚᱫᱚᱨ ᱞᱮᱫᱟ ᱪᱮᱱᱮᱞ ᱵᱮᱱᱟᱣ ᱛᱟᱞᱟᱛᱮ ᱟᱹᱫᱤᱵᱟᱹᱥᱤᱭᱟᱜ ᱞᱟᱠᱪᱟᱨ, ᱯᱟᱹᱨᱥᱤ ᱥᱟᱶᱛᱮ ᱟᱹᱥᱩᱞᱚᱜ ᱨᱮᱭᱟᱜ ᱢᱟᱨᱟᱝ ᱦᱚᱨ ᱵᱮᱱᱟᱣ ᱨᱮᱭᱟᱜ ᱠᱟᱛᱷᱟ᱾ ᱪᱮᱫᱟᱜ ᱥᱮ ᱯᱨᱚᱰᱟᱠᱥᱚᱱ ᱦᱟᱣᱩᱥ ᱦᱚᱸ ᱚᱸᱰᱮ ᱵᱮᱱᱟᱣ ᱞᱟᱹᱜᱤᱫᱚᱜ ᱠᱟᱱᱟ᱾ ᱴᱟᱞᱤᱜᱚᱸᱡᱽ ᱨᱮᱭᱟᱜ ᱴᱚᱞᱤᱣᱩᱰ ᱞᱮᱠᱟ ᱥᱟᱱᱛᱟᱞᱤᱣᱩᱰ ᱵᱮᱱᱟᱣ ᱨᱟᱠᱟᱵᱚᱜᱼᱟ, ᱱᱚᱝᱠᱟᱱ ᱠᱩᱠᱢᱩ ᱦᱚᱸ ᱱᱚᱰᱮ ᱧᱮᱞ ᱧᱟᱢᱚᱜ ᱠᱟᱱᱟ᱾ 6 ᱟᱱᱟᱜ ᱡᱩᱱ 2020 ᱥᱟᱞ ᱩᱰᱷᱟᱹᱣ ᱥᱟᱹᱨᱤ ᱟᱠᱟᱫᱟ ᱠᱚ ᱟᱹᱫᱤᱵᱟᱹᱥᱤ ᱴᱤᱵᱷᱤ᱾ ᱠᱚᱞᱭᱟᱱᱤ ᱜᱨᱩᱯ ᱚᱯᱷ ᱤᱱᱰᱟᱥᱴᱨᱤ ᱥᱟᱶᱛᱮ ᱱᱚᱣᱟ ᱪᱮᱱᱮᱞ ᱨᱮᱭᱟᱜ ᱠᱟᱹᱢᱤ ᱦᱚᱨᱟ ᱞᱟᱦᱟ ᱤᱫᱤ ᱞᱟᱹᱜᱤᱫ ᱢᱮᱱᱟᱜ ᱠᱚᱣᱟ ᱩᱛᱛᱚᱨ ᱫᱤᱱᱟᱡᱽᱯᱩᱨ ᱟᱹᱫᱤᱵᱟᱹᱥᱤ ᱥᱚᱢᱚᱱᱱᱚᱭ ᱠᱚᱢᱤᱴᱤ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱚᱣᱟ ᱪᱮᱱᱮᱞ ᱨᱮᱱ ᱵᱨᱟᱱᱰ ᱮᱢᱵᱟᱥᱮᱰᱟᱨ ᱞᱮᱠᱟᱛᱮ ᱟᱨᱴᱤᱥᱴ ᱰᱚᱜᱚᱨ ᱴᱩᱰᱩ ᱢᱮᱱᱟᱜ ᱟᱠᱟᱫᱮᱭᱟ᱾ ᱢᱮᱱᱛᱮ ᱵᱟᱰᱟᱭᱮᱱᱟ᱾ ᱥᱟᱶᱛᱮ ᱱᱚᱣᱟ ᱦᱚᱸ ᱵᱟᱰᱟᱭᱮᱱᱟ ᱡᱮ ᱪᱮᱱᱮᱞ ᱨᱮᱭᱟᱜ ᱦᱮᱰ ᱚᱯᱷᱤᱥ ᱫᱚ ᱨᱟᱭᱜᱚᱸᱡᱽ ᱨᱮ ᱟᱨ ᱪᱟᱸᱜᱟ ᱚᱯᱷᱤᱥ ᱫᱚ ᱠᱳᱞᱠᱟᱛᱟ᱾ ᱟᱨ ᱩᱲᱤᱥᱥᱟ ᱨᱮᱦᱚᱸ ᱡᱷᱤᱡᱚᱜᱼᱟ ᱱᱚᱣᱟ ᱪᱟᱸᱜᱟ ᱚᱯᱷᱤᱥ᱾ ᱛᱟᱭᱚᱢ ᱫᱟᱨᱟᱢ ᱡᱷᱟᱲᱠᱷᱚᱸᱰ ᱨᱮᱦᱚᱸ ᱡᱷᱤᱡ ᱨᱮᱭᱟᱜ ᱠᱚ ᱠᱩᱨᱩᱢᱩᱴᱩᱭᱟ᱾ ᱱᱚᱣᱟ ᱪᱮᱱᱮᱞ ᱨᱮᱫᱚ 24 ᱴᱟᱲᱟᱝ ᱜᱮ ᱟᱠᱷᱲᱟ ᱠᱚ ᱩᱪᱷᱟᱹᱱᱚᱜᱼᱟ᱾ ᱡᱟᱹᱥᱛᱤ ᱠᱟᱭᱛᱮ ᱥᱟᱱᱛᱟᱲᱤ ᱯᱟᱹᱨᱥᱤ ᱩᱪᱷᱟᱹᱱᱚᱜ ᱨᱮᱦᱚᱸ 2-3 ᱴᱟᱲᱟᱝ ᱞᱟᱹᱜᱤᱫ ᱫᱚ ᱦᱳ ᱢᱩᱱᱰᱟ ᱞᱟᱹᱜᱤᱫ ᱛᱮᱦᱚᱸ ᱩᱪᱷᱟᱹᱱᱚᱜᱼᱟ᱾ ᱥᱟᱱᱟᱢ ᱥᱮᱫ ᱠᱟᱹᱢᱤᱦᱚᱨᱟ ᱴᱷᱤᱠ ᱴᱷᱟᱠ ᱦᱩᱭ ᱥᱟᱹᱛ ᱞᱮᱱᱠᱷᱟᱱ ᱫᱟᱨᱟᱭ ᱠᱟᱱ 6 ᱪᱟᱸᱫᱚ ᱢᱩᱫᱽ ᱨᱮᱜᱮ ᱧᱮᱞ ᱧᱟᱢᱟᱵᱚᱱ ᱟᱹᱫᱤᱵᱟᱹᱥᱤ ᱥᱮᱴᱮᱞᱟᱭᱤᱴ ᱪᱮᱱᱮᱞ ᱟᱹᱫᱤᱵᱟᱹᱥᱤ ᱴᱤᱵᱷᱤ᱾